ᱦᱮᱛᱤᱭᱟ ᱵᱷᱟᱞᱟ, ᱱᱩᱭ ᱦᱚᱲ ᱫᱚᱭ ᱚᱠᱟᱭᱮᱱᱟ? ᱭᱟ, ᱯᱷᱳᱱ ᱜᱮ ᱵᱟᱭ ᱯᱷᱳᱱᱮᱫ ᱫᱚ᱾ ᱦᱮᱸ, ᱯᱷᱳᱱ ᱜᱮ ᱵᱟᱭ ᱯᱷᱳᱱᱮᱫ᱾ ᱵᱟᱝ ᱫᱚ ᱯᱷᱳᱱ ᱞᱟᱹᱜᱤᱫ ᱜᱮ ᱦᱤᱲᱤᱧ ᱠᱮᱫ, ᱵᱟᱝ ᱫᱚ ᱤᱧ ᱜᱮ ᱵᱷᱟᱞᱟᱭ ᱦᱤᱲᱤᱧ ᱠᱤᱫᱤᱧᱟ᱾ ᱟᱨ ᱱᱚᱣᱟ ᱯᱷᱳᱱ, ᱱᱚᱣᱟ ᱯᱷᱳᱱ ᱫᱮ ᱵᱟᱠᱷᱟᱱ ᱭᱟ ᱯᱷᱳᱱ ᱦᱮᱡ ᱜᱚᱫᱚᱜ ᱢᱮ᱾ ᱨᱟᱹᱜᱤ ᱪᱟᱵᱟᱭ ᱱᱚᱣᱟ ᱜᱮ᱾ ᱭᱟ ᱵᱟᱯᱚ, ᱯᱷᱳᱱ ᱨᱮᱱᱟᱜ ᱫᱚ ᱪᱮᱫ ᱫᱳᱥ ᱢᱮᱱᱟᱜᱼᱟ ᱢᱟᱥᱮ? ᱭᱟ, ᱯᱷᱳᱱ ᱨᱮᱱᱟᱜ ᱫᱚ ᱪᱮᱫ ᱫᱳᱥ ᱢᱮᱱᱟᱜᱼᱟ? ᱭᱟ, ᱯᱷᱳᱱ ᱨᱮᱱᱟᱜ ᱫᱚ ᱫᱳᱥ ᱜᱮ ᱵᱟᱹᱪᱩᱜᱼᱟ᱾ ᱟᱡ ᱡᱩᱫᱤ ᱵᱟᱭ ᱯᱷᱳᱱᱟ, ᱱᱚᱣᱟ ᱨᱮᱫᱚ ᱪᱤᱠᱟᱹᱛᱮ ᱦᱤᱡᱩᱜᱼᱟ? ᱵᱟᱝᱜᱮ, ᱵᱟᱭ ᱜᱟᱱᱚᱜ ᱠᱟᱱ ᱜᱮᱭᱟ᱾ ᱤᱧ ᱫᱚ ᱡᱟᱞᱟ ᱜᱤᱧ ᱵᱩᱡᱷᱟᱹᱣ ᱪᱟᱵᱟ ᱠᱮᱜᱼᱟ ᱥᱟᱞᱟ᱾ ᱪᱮᱫ ᱞᱮᱠᱟ ᱨᱮ ᱠᱷᱟᱱ ᱩᱱᱤ ᱥᱟᱞᱟᱜ ᱤᱧ ᱨᱚᱯᱚᱲᱟ? ᱪᱮᱫ ᱞᱮᱠᱟ ᱨᱮ ᱠᱷᱟᱱ ᱩᱱᱤ ᱥᱟᱞᱟᱜ ᱤᱧ ᱧᱟᱯᱟᱢᱟ ᱢᱟᱥᱮ? ᱠᱷᱟᱹᱞᱤ ᱡᱟᱞᱟ ᱡᱷᱟᱢᱞᱟ ᱜᱮᱢ ᱵᱩᱡᱷᱟᱹᱣᱟ ᱯᱩᱨᱟ᱾ ᱦᱮᱥ ᱥᱟᱞᱟ ᱠᱮ, ᱠᱩᱲᱤ ᱯᱚᱴᱟᱣ ᱜᱮ ᱱᱚᱝᱠᱟᱱᱟᱜ ᱠᱟᱱᱟ᱾ ᱟᱪᱪᱷᱟ ᱵᱚᱭᱦᱟ, ᱠᱟᱹᱴᱤᱡ ᱵᱮᱱ ᱟᱸᱡᱚᱢᱟ? No, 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 no. ᱟᱪᱪᱷᱟ, ᱱᱚᱝᱠᱟ ᱵᱤᱱ ᱠᱚᱭᱚᱜ ᱤᱧ ᱠᱟᱱ ᱫᱚ ᱪᱮᱫ ᱤᱧ ᱵᱷᱩᱞ ᱠᱮᱜᱼᱟ ᱥᱮ ᱪᱮᱫ? ᱟᱪᱪᱷᱟ ᱢᱟᱥᱮ, ᱟᱢ ᱪᱮᱫ ᱞᱮᱠᱟᱢ ᱦᱚᱦᱚᱣᱟᱫᱤᱧᱟ ᱢᱟᱲᱟᱝ ᱞᱟᱹᱭ ᱢᱮ᱾ ᱪᱮᱫ ᱞᱮᱠᱟᱧ ᱦᱚᱦᱚ ᱠᱮᱜᱼᱟ? ᱮ ᱜᱚ, ᱱᱚᱣᱟ ᱥᱟᱵ ᱢᱮᱥᱮ᱾ ᱤᱧᱤᱧ ᱦᱚᱦᱚ ᱠᱮᱜᱼᱟ, "ᱮ ᱵᱚᱭᱦᱟ, ᱱᱟᱥᱮᱱᱟᱜ ᱟᱸᱡᱚᱢ ᱵᱤᱱ᱾" ᱦᱮᱛᱮᱭᱟ, ᱚᱠᱚᱭ ᱟᱭᱳᱣᱟᱜ ᱞᱟᱡ ᱠᱷᱚᱱ ᱢᱟᱥᱮ ᱞᱟᱝ ᱡᱟᱱᱟᱢ ᱞᱮᱱᱛᱮ ᱵᱚᱭᱦᱟᱢ ᱦᱚᱦᱚᱣᱟᱹᱧ ᱠᱟᱱᱟ? ᱥᱟᱹᱨᱤ ᱜᱮᱛᱚ, ᱵᱚᱭᱦᱟ ᱢᱟ ᱵᱟᱝ ᱠᱟᱱᱟ᱾ ᱟᱫᱚ ᱦᱚᱨ ᱨᱮ ᱫᱷᱟᱨᱮ ᱨᱮᱢ ᱛᱤᱸᱜᱩ ᱟᱠᱟᱱᱟ, ᱚᱱᱟᱛᱮ ᱵᱚᱭᱦᱟᱧ ᱦᱚᱦᱚᱣᱟᱫ ᱢᱮᱭᱟ᱾ ᱪᱮᱫ ᱜᱟᱹᱞᱛᱤᱧ ᱠᱟᱹᱢᱤ ᱠᱮᱜᱼᱟ ᱠᱤ? ᱭᱟ, ᱩᱱᱟᱹᱜ ᱜᱚᱴᱟ ᱥᱟᱹᱜᱟᱹᱭ ᱵᱷᱤᱛᱨᱤ ᱠᱷᱚᱱᱟᱜ ᱵᱚᱭᱦᱟ ᱥᱟᱹᱜᱟᱹᱭᱮᱢ ᱧᱟᱢ ᱠᱮᱜᱼᱟ? ᱵᱟᱝᱟ, ᱵᱟᱝᱟ, ᱚᱠᱟ ᱞᱟᱡ ᱠᱷᱚᱱ ᱵᱟᱱᱟ ᱦᱚᱲ ᱞᱟᱝ ᱯᱩᱴᱷᱩᱡ ᱚᱰᱚᱠ ᱞᱮᱱᱟ, ᱢᱟᱥᱮ ᱞᱟᱹᱭ ᱢᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱤᱠᱟᱹ ᱠᱟᱹᱧ ᱢᱮ᱾ ᱵᱷᱩᱞ ᱠᱟᱹᱧ᱾ ᱵᱚᱭᱦᱟ ᱦᱚᱦᱚ ᱠᱟᱛᱮ ᱤᱧ ᱵᱷᱩᱞ ᱠᱟᱜᱼᱟ ᱵᱟᱥᱮ? ᱦᱳᱭ ᱜᱚ᱾ ᱴᱷᱤᱠ ᱜᱮᱭᱟ᱾ ᱟᱪᱪᱷᱟ, ᱜᱚᱲᱚᱢ ᱦᱟᱲᱟᱢ, ᱱᱟᱥᱮᱱᱟᱜ ᱵᱤᱱ ᱟᱸᱡᱚᱢᱟ? ᱭᱟ, ᱭᱟ, ᱢᱚᱪᱟ ᱯᱟᱹᱰᱩᱭᱱᱟ, ᱥᱮ ᱱᱚᱣᱟ ᱱᱤᱥᱩ ᱯᱟᱹᱰᱩᱭᱱᱟ, ᱥᱮ ᱱᱚᱣᱟ ᱵᱚᱦᱚᱜ ᱯᱟᱹᱰᱩᱭᱱᱟ, ᱜᱚᱲᱚᱢ ᱦᱟᱲᱟᱢᱮᱢ ᱢᱤᱛᱟᱹᱧ ᱠᱟᱱᱟ? ᱜᱚᱲᱚᱢ ᱦᱟᱲᱟᱢ ᱛᱮᱦᱚᱸᱭ ᱨᱟᱹᱜᱤ᱾ ᱪᱮᱫ ᱤᱧ ᱦᱚᱦᱚᱭᱟ? ᱵᱟᱹᱵᱩ᱾ ᱦᱮᱸ, ᱴᱷᱤᱠ ᱜᱮᱭᱟ, ᱤᱠᱟᱹᱧ ᱠᱷᱚᱡᱚᱜᱼᱟ, ᱜᱚᱲᱚᱢ ᱦᱟᱲᱟᱢᱤᱧ ᱦᱚᱦᱚᱣᱟᱫ ᱢᱮᱭᱟ᱾ ᱟᱪᱪᱷᱟ ᱵᱟᱹᱵᱩ, ᱱᱟᱥᱮᱱᱟᱜ ᱟᱸᱡᱚᱢ ᱵᱮᱱ᱾ ᱪᱮᱫ ᱮᱢ ᱞᱟᱹᱭ ᱠᱮᱭᱟ? ᱵᱟᱹᱵᱩ᱾ ᱪᱮᱫᱟᱜ ᱟᱢᱤᱧ ᱦᱚᱯᱚᱱ ᱞᱮᱠᱟᱢ ᱧᱮᱞᱤᱧ ᱠᱟᱱᱟ? ᱦᱮᱸ, ᱦᱮᱸ? ᱵᱟᱝᱟ, ᱵᱟᱝᱟ, ᱟᱢᱤᱧ ᱦᱚᱯᱚᱱ ᱞᱮᱠᱟᱢ ᱧᱮᱞᱤᱧ ᱠᱟᱱᱟ? ᱭᱟ, ᱱᱤᱥᱩ ᱩᱵ ᱠᱚ ᱵᱟᱢ ᱧᱮᱞᱮᱫ ᱛᱤᱧᱟ, ᱦᱮᱸ? ᱯᱮᱴᱮᱨ ᱞᱮᱠᱷᱟᱱ ᱵᱚᱲ ᱛᱟᱱᱟᱜ ᱵᱮᱱᱟᱜ ᱛᱤᱧᱟ᱾ ᱤᱧ ᱵᱟᱹᱵᱩᱢ ᱦᱚᱦᱚᱧᱟ? ᱵᱟᱝᱟ, ᱵᱟᱝᱟ, ᱤᱧ ᱵᱟᱹᱵᱩᱢ ᱦᱚᱦᱚᱧᱟ? ᱪᱮᱫ ᱞᱟᱝ ᱦᱚᱦᱚᱭᱟ? ᱡᱷᱚᱛᱚ ᱦᱚᱦᱚ ᱛᱮᱜᱮ ᱮᱫᱽᱨᱚᱭ ᱵᱩᱡᱷᱟᱹᱣᱮᱫ ᱫᱚ, ᱥᱮ ᱪᱮᱫ ᱦᱚᱸ ᱵᱟᱞᱟᱝ ᱦᱚᱦᱚᱭᱟ? ᱳᱭ! ᱦᱮᱸ? ᱠᱟᱛᱷᱟ ᱪᱮᱫ? ᱠᱟᱛᱷᱟ ᱪᱮᱫ? ᱪᱮᱫ ᱫᱚᱨᱠᱟᱨ ᱟᱢᱮᱢ ᱦᱚᱦᱚ ᱟᱹᱫᱤᱧᱟ ᱢᱟᱥᱮ ᱞᱟᱹᱭ ᱢᱮ? ᱴᱷᱤᱠ ᱜᱮᱭᱟ, ᱴᱷᱤᱠ ᱜᱮᱭᱟᱧ ᱞᱟᱹᱭᱮᱜᱼᱟ᱾ ᱱᱚᱣᱟ ᱡᱟᱦᱟᱱᱟᱜ ᱦᱚᱦᱚ ᱛᱮᱦᱚᱸᱢ ᱮᱫᱽᱨᱚᱜ ᱠᱟᱱᱟ᱾ ᱱᱚᱣᱟ ᱦᱚᱨ, ᱱᱚᱜᱼᱚᱭ ᱡᱮ ᱦᱚᱨ, ᱦᱮᱸ, ᱱᱚᱣᱟ ᱦᱚᱨ ᱚᱠᱟ ᱥᱮᱱ ᱪᱟᱞᱟᱣ ᱟᱠᱟᱱᱟ? ᱦᱚᱨ ᱚᱠᱟ ᱥᱮᱱ ᱪᱟᱞᱟᱣ ᱟᱠᱟᱱᱟ? ᱦᱳᱭ, ᱦᱚᱨ ᱚᱠᱟ ᱥᱮᱱ ᱪᱟᱞᱟᱣ? ᱟᱢ ᱞᱟᱹᱭ ᱢᱮ ᱢᱟᱲᱟᱝ, ᱟᱢ ᱚᱠᱟᱛᱮᱢ ᱪᱟᱞᱟᱜᱼᱟ? ᱤᱧ ᱫᱚ ᱡᱟᱦᱟᱸ ᱛᱮᱜᱮᱧ ᱪᱟᱞᱟᱜᱼᱟ, ᱦᱚᱨ ᱚᱠᱟ ᱥᱮᱱ ᱪᱟᱞᱟᱣ ᱟᱠᱟᱱᱟ? ᱭᱟ, ᱦᱚᱨ ᱫᱚ ᱵᱤᱨ ᱥᱮᱱ ᱪᱟᱞᱟᱣ ᱟᱠᱟᱱᱟ, ᱦᱟᱱᱟ ᱵᱟᱹᱫᱽ ᱥᱮᱱ ᱪᱟᱞᱟᱣ ᱟᱠᱟᱱᱟ, ᱦᱟᱱᱟ ᱵᱟᱡᱟᱨ ᱥᱮᱱ ᱪᱟᱞᱟᱣ ᱟᱠᱟᱱᱟ, ᱱᱟᱣᱟ ᱟᱹᱛᱩ ᱥᱮᱱ ᱪᱟᱞᱟᱣ ᱟᱠᱟᱱᱟ᱾ ᱟᱢ ᱚᱠᱟᱛᱮᱢ ᱪᱟᱞᱟᱜᱼᱟ, ᱚᱱᱛᱮ ᱪᱟᱞᱟᱣ ᱡᱚᱝᱟᱜ ᱢᱮ ᱥᱮᱭᱟ᱾ ᱭᱟ, ᱤᱧᱟᱹᱜ ᱵᱚᱦᱚᱜ ᱫᱚ ᱟᱞᱚᱢ ᱡᱚᱢ ᱛᱤᱧᱟ᱾ ᱱᱚᱣᱟ ᱦᱚᱸ ᱠᱩᱞᱤ ᱠᱟᱛᱮ ᱞᱟᱝ ᱵᱷᱩᱞ ᱠᱮᱜᱼᱟ ᱯᱟᱞᱮ᱾ ᱟᱪᱪᱷᱟ, ᱦᱚᱨ ᱫᱚ ᱛᱚᱵᱮ ᱪᱮᱫ, ᱚᱠᱟ ᱥᱮᱱ ᱦᱚᱸ ᱵᱟᱝ ᱪᱟᱞᱟᱣ ᱟᱠᱟᱱᱟ? ᱭᱟ, ᱦᱚᱨ ᱫᱚ ᱱᱚᱰᱮ ᱜᱮ ᱢᱮᱱᱟᱜᱼᱟ᱾ ᱱᱚᱣᱟ ᱫᱚ ᱡᱟᱱᱟᱢ ᱛᱟᱨᱟ ᱠᱷᱚᱱ ᱱᱚᱝᱠᱟ ᱜᱮ ᱛᱟᱵᱮᱨ ᱟᱠᱟᱱᱟ᱾ ᱭᱟ, ᱟᱢ ᱚᱠᱟ ᱥᱮᱱ ᱪᱟᱞᱟᱜ ᱠᱟᱛᱷᱟ, ᱚᱱᱛᱮ ᱵᱟᱢ ᱪᱟᱞᱟᱜ ᱠᱟᱱᱟ ᱭᱟ᱾ ᱚ ᱦᱚᱸ, ᱴᱷᱤᱠ ᱠᱟᱛᱷᱟ ᱜᱮ ᱞᱟᱹᱭᱮᱜᱼᱟ᱾ ᱦᱚᱨ ᱢᱟ ᱚᱸᱰᱮ ᱜᱮ ᱦᱮᱱᱟᱜ, ᱵᱮᱱᱟᱣ ᱛᱚᱨᱟ ᱠᱷᱚᱡ ᱵᱟᱥᱮ? ᱴᱷᱤᱠ ᱠᱟᱛᱷᱟ ᱜᱮ ᱞᱟᱹᱭᱮᱜᱼᱟ, ᱦᱚᱨ ᱫᱚ ᱵᱟᱝ ᱥᱮᱱ ᱟᱠᱟᱱᱟ᱾ ᱤᱧ ᱠᱩᱠᱞᱤ ᱜᱤᱧ ᱵᱷᱩᱞ ᱠᱟᱜᱼᱟ, ᱤᱠᱟᱹᱧ ᱠᱷᱚᱡᱚᱜᱼᱟ᱾ ᱴᱷᱤᱠ ᱜᱮ, ᱵᱩᱡᱷᱟᱹᱣ ᱠᱮᱜᱼᱟ ᱞᱤᱧ ᱚᱠᱟ ᱥᱮᱫ ᱞᱤᱧ ᱪᱟᱞᱟᱜ ᱠᱟᱱᱟ, ᱞᱤᱧ ᱥᱮᱱᱚᱜ ᱠᱟᱱᱟ᱾ ᱟᱪᱪᱷᱟ ᱵᱚᱭᱦᱟ, ᱢᱟ ᱛᱚᱵᱮ, ᱦᱮᱸ? ᱪᱮᱫ ᱮᱢ ᱞᱟᱹᱭ ᱠᱮᱜᱼᱟ ᱟᱨᱦᱚᱸ? ᱵᱚᱭᱦᱟ᱾ ᱛᱤᱱᱟᱹᱜ ᱫᱮᱠᱷᱟᱧ ᱢᱮᱛᱟᱢᱟ ᱭᱟ? ᱟᱨᱦᱚᱸᱧ ᱞᱟᱹᱭ ᱵᱚᱭᱦᱟᱢ ᱦᱚᱦᱚ ᱟᱹᱫᱤᱧᱟ? ᱭᱟ, ᱚᱠᱚᱭ ᱡᱟᱱᱟᱢ ᱟᱭᱳᱣᱟᱜ ᱞᱟᱡ ᱠᱷᱚᱱᱟᱝ ᱯᱩᱴᱷᱩᱡ ᱮᱱᱛᱮ ᱟᱢ ᱫᱚ ᱵᱚᱭᱦᱟᱢ ᱢᱮᱛᱟᱹᱧ ᱠᱟᱱᱟ? ᱴᱷᱤᱠ ᱜᱮᱭᱟ, ᱴᱷᱤᱠ ᱜᱮᱭᱟ, ᱵᱟᱹᱧ ᱦᱚᱦᱚᱭᱟ, ᱵᱟᱹᱧ ᱦᱚᱦᱚᱭᱟ ᱟᱫᱚ᱾ ᱵᱟᱹᱧ ᱦᱚᱦᱚᱭᱟ, ᱥᱮᱱᱚᱜ ᱟᱞᱟᱝ, ᱦᱮᱸ? ᱭᱟ, ᱜᱚᱝᱠᱮ ᱢᱮᱱᱛᱮ ᱵᱟᱢ ᱢᱮᱛᱟᱦᱤᱧ ᱠᱟᱱᱟ? ᱜᱚᱝᱠᱮ ᱢᱮᱱᱛᱮ ᱵᱟᱢ ᱢᱮᱛᱟᱦᱤᱧ ᱠᱟᱱᱟ? ᱜᱚᱝᱠᱮ, ᱤᱧᱟᱜ ᱱᱚᱣᱟ ᱥᱮ ᱚᱱᱟ ᱯᱨᱚᱵᱞᱮᱢ ᱟᱠᱟᱱᱟ, ᱚᱱᱟ ᱠᱟᱛᱷᱟ ᱵᱟᱢ ᱢᱮᱱᱮᱜᱼᱟ? ᱵᱚᱭᱦᱟ ᱟᱹᱧ ᱠᱟᱱᱟ, ᱦᱟᱲᱟᱢᱟᱹᱧ ᱠᱟᱱᱟ, ᱦᱚᱯᱚᱱᱟᱹᱧ ᱠᱟᱱᱟ᱾ ᱱᱤᱛᱤᱧ ᱵᱩᱡᱷᱟᱹᱣ ᱠᱮᱜᱼᱟ, ᱱᱚᱜᱼᱚᱭ ᱱᱚᱣᱟ ᱮᱴᱠᱮᱴᱚᱬᱮ ᱫᱚ᱾ ᱟᱪᱪᱷᱟ, ᱜᱚᱝᱠᱮ ᱦᱚᱦᱚ ᱦᱩᱭᱩᱜᱼᱟ᱾ ᱡᱚᱦᱟᱨ ᱜᱮ ᱜᱚᱝᱠᱮ, ᱡᱚᱦᱟᱨ᱾ ᱦᱮᱸ, ᱡᱚᱦᱟᱨ, ᱡᱚᱦᱟᱨ, ᱡᱚᱦᱟᱨ᱾ ᱟᱹᱵᱤᱱ ᱞᱟᱜᱮ ᱪᱟᱞᱟᱜ ᱵᱤᱱ ᱥᱮ᱾ ᱦᱳᱭ, ᱤᱧ ᱟᱹᱰᱤ ᱴᱮᱱᱥᱚᱱ ᱨᱮ ᱢᱮᱱᱟᱜ ᱟᱠᱟᱫᱤᱧᱟ᱾ ᱦᱚᱦᱚ ᱠᱟᱛᱮ ᱞᱤᱧ ᱵᱷᱩᱞ ᱠᱟᱜᱼᱟ᱾ ᱢᱟ ᱟᱹᱵᱤᱱ ᱞᱟᱜᱮ ᱪᱟᱞᱟᱜ ᱵᱤᱱ, ᱪᱟᱞᱟᱜ ᱵᱤᱱ, ᱪᱟᱞᱟᱜ ᱵᱤᱱ᱾ ᱜᱚᱝᱠᱮ, ᱡᱚᱦᱟᱨ ᱜᱮ᱾ ᱡᱚᱦᱟᱨ, ᱡᱚᱦᱟᱨ ᱫᱚ᱾ ᱡᱚᱦᱟᱨ ᱜᱮ ᱜᱚᱝᱠᱮ᱾ ᱡᱚᱦᱟᱨ ᱨᱮᱦᱚᱸ ᱟᱨ ᱯᱟᱦᱟᱨ ᱨᱮᱦᱚᱸ᱾ ᱟᱹᱵᱤᱱ ᱞᱟᱜᱮ ᱩᱴᱷᱟᱹᱣ ᱵᱤᱱ ᱥᱮ ᱟᱫᱚ᱾ ᱮ ᱜᱚ᱾ ᱭᱟ, ᱯᱷᱳᱱ ᱜᱮ ᱵᱟᱭ ᱦᱤᱡᱩᱜ ᱠᱟᱱᱟ, ᱪᱮᱫ ᱤᱧ ᱪᱤᱠᱟᱹᱭᱟ ᱢᱟᱥᱮ? ᱴᱮᱱᱥᱚᱱ ᱪᱟᱵᱟᱭᱮᱱ ᱜᱤᱭᱟᱹᱧ ᱥᱟᱞᱟ᱾ ᱯᱷᱳᱱ ᱦᱮᱡ ᱮᱱᱟ᱾ ᱦᱮᱱᱟᱝ ᱨᱮᱫᱚ ᱟᱫᱚ ᱪᱮᱫ ᱮᱢ ᱥᱟᱞᱟᱭᱮᱫ ᱛᱟᱦᱮᱱ ᱢᱟᱥᱮ? ᱱᱤᱛᱚᱜ ᱩᱛᱟᱹᱨᱮᱢ ᱥᱚᱢᱚᱭ ᱟᱠᱟᱱᱟ᱾ ᱦᱮᱞᱳ ᱵᱮᱵᱤ, ᱚᱠᱟᱨᱮ ᱢᱮᱱᱟᱢᱟ? ᱟᱢᱟᱜ ᱡᱟᱝ ᱛᱮᱫ ᱨᱮᱫᱚ ᱵᱟᱹᱪᱩᱜ ᱟᱠᱟᱫᱤᱧᱟ᱾ ᱠᱩᱞᱤᱭᱤᱧ ᱠᱟᱱᱟ ᱚᱠᱟᱨᱮ ᱢᱮᱱᱟᱢᱟ? ᱵᱟᱲᱟᱭᱟᱢ ᱥᱮ, ᱛᱮᱦᱮᱧ ᱥᱮ ᱟᱞᱮ ᱚᱲᱟᱜ ᱨᱮ ᱚᱠᱚᱭ ᱦᱚᱸ ᱵᱟᱹᱪᱩᱜ ᱠᱚᱣᱟ᱾ ᱭᱟ, ᱪᱮᱫ ᱮ ᱞᱟᱹᱭ ᱠᱮᱫ ᱫᱚ? ᱟᱠᱚ ᱚᱲᱟᱜ ᱨᱮ ᱛᱮᱦᱮᱧ ᱚᱠᱚᱭ ᱦᱚᱸ ᱵᱟᱹᱪᱩᱜ ᱠᱚᱣᱟ᱾ ᱛᱟ ᱢᱟᱱᱮ ᱛᱮᱦᱮᱧ ᱢᱟ ᱟᱹᱰᱤ ᱠᱷᱟᱛᱨᱟ ᱥᱮ ᱡᱟᱛᱨᱟ ᱜᱟᱱ ᱮᱱᱟ ᱟᱫᱚ᱾ ᱦᱟᱸ, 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 ᱵᱩᱡᱷᱟᱹᱣ ᱠᱮᱜ ᱟᱹᱧ, ᱵᱟᱲᱟᱭ ᱠᱮᱜ ᱟᱹᱧ, ᱡᱚᱛᱚᱣᱟᱜ ᱤᱧ ᱴᱷᱤᱠᱟᱹ ᱠᱮᱜᱼᱟ᱾ ᱟᱨ ᱯᱷᱳᱱ ᱫᱚᱦᱚ ᱩᱛᱟᱹᱨ ᱢᱮ, ᱱᱤᱛ ᱜᱮ ᱫᱚᱦᱚᱭ ᱢᱮ, ᱤᱧ ᱱᱤᱛ ᱜᱮ ᱟᱨᱤᱧ ᱥᱮᱴᱮᱨᱮᱱᱟ, ᱯᱩᱨᱟᱹ ᱯᱷᱚᱪ ᱢᱟᱨᱮ ᱪᱚᱴ ᱢᱟᱨᱮ ᱱᱤᱛ ᱜᱤᱧ ᱥᱮᱴᱮᱨᱮᱱᱟ᱾ ᱟᱸᱡᱚᱢ ᱢᱮ, ᱟᱸᱡᱚᱢ ᱢᱮ᱾ ᱟᱫᱚ ᱪᱮᱫ ᱦᱚᱸ ᱵᱟᱹᱧ ᱟᱸᱡᱚᱢᱟ᱾ ᱡᱟᱦᱟᱸ ᱛᱤᱱᱟᱹᱜ ᱢᱟ ᱦᱟᱞᱚ ᱦᱟᱞᱚ ᱨᱮᱦᱚᱸ, ᱟᱫᱚ ᱱᱤᱛᱚᱜ ᱫᱚ ᱪᱮᱫ ᱦᱚᱸ ᱵᱟᱹᱧ ᱟᱸᱡᱚᱢᱟ᱾ ᱱᱤᱛᱚᱜ ᱫᱚ ᱥᱚᱡᱷᱮᱧ ᱥᱚᱵᱚᱜ ᱥᱮᱱᱚᱜ ᱟᱯᱮ ᱚᱲᱟᱜ ᱛᱮ᱾ ᱦᱮᱱᱟᱝ ᱠᱷᱚᱱ ᱛᱟᱺᱜᱤ ᱛᱟᱺᱜᱤ ᱛᱮ ᱢᱟᱧ ᱛᱟᱺᱜᱤ ᱞᱟᱸᱜᱟ ᱟᱠᱟᱱᱟ᱾ ᱱᱤᱛᱚᱜ ᱫᱚ ᱦᱟᱯᱮᱧ ᱥᱮᱱ ᱞᱮᱱ ᱜᱮ ᱟᱢ ᱴᱷᱮᱱ᱾ ᱥᱮᱴᱮᱨ ᱤᱫᱤᱭᱮᱱᱟ ᱠᱚ, ᱥᱮᱴᱮᱨ ᱤᱫᱤᱭᱮᱱᱟ᱾ ᱟᱨ ᱠᱟᱹᱴᱤᱡ ᱛᱟᱞᱟᱝ ᱠᱷᱟᱱ ᱜᱮ ᱥᱮᱴᱮᱨ ᱤᱫᱤᱭᱮᱱᱟ᱾ ᱭᱟ, ᱛᱟᱲᱟᱢ ᱥᱟᱰᱮ ᱠᱚᱢᱟ ᱵᱟᱹᱧ ᱟᱸᱡᱚᱢᱮᱫ ᱫᱚ᱾ ᱮ ᱜᱚ, ᱪᱮᱫ ᱚᱱᱟ ᱦᱚᱨᱚ ᱞᱮᱠᱟ ᱱᱚᱝᱠᱟ ᱜᱷᱤᱪᱚ ᱜᱷᱚᱪᱚ ᱫᱚᱢ ᱛᱟᱲᱟᱢ ᱠᱟᱜᱼᱟ? ᱞᱚᱜᱚᱱ ᱧᱚᱜ ᱛᱟᱲᱟᱢ ᱢᱮᱥᱮ᱾ ᱤᱧ ᱫᱚ ᱵᱟᱹᱧ ᱛᱟᱲᱟᱢ ᱫᱟᱲᱮᱭᱟᱜᱼᱟ, ᱟᱨ ᱛᱤᱱᱟᱹᱜ ᱡᱷᱟᱹᱞ ᱞᱟᱹᱭ ᱢᱮ᱾ ᱵᱟᱢ ᱛᱟᱲᱟᱢ ᱫᱟᱲᱮᱭᱟᱜᱼᱟ? ᱵᱟᱝ᱾ ᱢᱚᱴᱷᱮ ᱢᱚᱴᱷᱮ ᱵᱟᱢ ᱛᱟᱲᱟᱢ ᱫᱟᱲᱮᱭᱟᱜᱼᱟ? ᱵᱟᱹᱧ ᱛᱟᱲᱟᱢ ᱫᱟᱲᱮᱭᱟᱜᱼᱟ ᱤᱧ ᱫᱚ᱾ ᱵᱟᱢ ᱥᱮᱱᱚᱜ ᱜᱮᱭᱟ ᱟᱫᱚ? ᱵᱟᱹᱧ ᱥᱮᱱᱚᱜ ᱜᱮᱭᱟ ᱤᱧ ᱫᱚ, ᱞᱟᱸᱜᱟ ᱪᱟᱵᱟᱭᱮᱱᱟ᱾ ᱟᱫᱚ ᱱᱚᱸᱰᱮᱢ ᱫᱩᱲᱩᱵ ᱮᱱ ᱫᱚ, ᱟᱫᱚ ᱢᱟᱲᱟᱝ ᱥᱮᱫ ᱫᱚ ᱵᱟᱢ ᱥᱮᱱᱚᱜ? ᱵᱟᱹᱧ ᱪᱟᱞᱟᱣ ᱫᱟᱲᱮᱭᱟᱜ ᱜᱮᱭᱟ, ᱚᱠᱟ ᱥᱮᱫ ᱦᱚᱸ ᱵᱟᱹᱧ ᱪᱟᱞᱟᱣ᱾ ᱪᱮᱫ ᱤᱧ ᱞᱟᱹᱭᱟ? ᱦᱚᱲ ᱠᱚᱠᱚ ᱧᱮᱞᱮᱫ ᱢᱮ ᱫᱚ, ᱞᱟᱡᱟᱣ ᱯᱟᱲᱟ ᱜᱤᱧ ᱵᱩᱡᱷᱟᱹᱣᱮᱫᱼᱟ ᱤᱧ ᱢᱟ᱾ ᱧᱮᱞ ᱦᱚᱪᱚ ᱟᱠᱚ ᱢᱮ, ᱤᱧ ᱫᱚ ᱵᱟᱹᱧ ᱛᱟᱲᱟᱢ ᱫᱟᱲᱮᱭᱟᱜᱼᱟ, ᱤᱧ ᱞᱟᱹᱭᱟᱫ ᱢᱮ, ᱟᱫᱚ ᱵᱟᱹᱧ ᱵᱚᱲᱚ ᱢᱩᱥᱠᱤᱞ᱾ ᱩᱱᱟᱹᱜ ᱮᱢ ᱨᱟᱹᱜᱤᱜᱼᱟ, ᱩᱱᱟᱹᱜ ᱮᱢ ᱨᱟᱹᱜᱤᱜᱼᱟ? ᱦᱮᱸ? ᱮ ᱜᱚ, ᱮ ᱜᱚ, ᱫᱮᱞᱟ ᱥᱮ, ᱫᱮᱞᱟ, ᱫᱮᱞᱟ᱾ ᱵᱟᱹᱧ ᱪᱟᱞᱟᱜᱼᱟ, ᱤᱧ ᱞᱟᱹᱭᱟᱫ ᱢᱮᱭᱟ ᱥᱮ, ᱤᱧ ᱱᱚᱰᱮ ᱜᱤᱧ ᱫᱩᱲᱩᱵ ᱠᱚᱜᱼᱟ᱾ ᱟᱢ ᱜᱮ ᱨᱟᱹᱜᱤ ᱫᱚᱢ ᱵᱟᱲᱟᱭᱟ᱾ ᱵᱟᱝᱟ, ᱵᱟᱝᱟ, ᱟᱢ ᱜᱮ ᱨᱟᱹᱜᱤ ᱫᱚᱢ ᱵᱟᱲᱟᱭᱟ᱾ ᱵᱟᱢ ᱥᱮᱱᱚᱜᱼᱟ ᱛᱚ? ᱵᱟᱹᱧ ᱥᱮᱱᱚᱜᱼᱟ᱾ ᱵᱟᱢ ᱥᱮᱱᱚᱜᱼᱟ ᱛᱚ? ᱪᱮᱫ ᱞᱮᱠᱟ ᱥᱤᱛᱩᱝ ᱠᱟᱱᱟ, ᱛᱤᱱᱟᱹᱜ ᱞᱟᱸᱜᱟ ᱵᱩᱡᱷᱟᱹᱜ ᱠᱟᱱᱟ᱾ ᱞᱟᱸᱜᱟᱢ ᱵᱩᱡᱷᱟᱹᱣᱮᱫᱼᱟ, ᱟᱞᱚᱢ ᱥᱮᱱᱚᱜᱼᱟ, ᱟᱞᱚᱢ ᱥᱮᱱᱚᱜᱼᱟ, ᱴᱷᱤᱠ ᱜᱮᱭᱟ, ᱟᱞᱚᱢ ᱥᱮᱱᱚᱜᱼᱟ᱾ ᱤᱧ ᱦᱚᱸ ᱱᱚᱰᱮ ᱜᱤᱧ ᱜᱤᱛᱤᱡ ᱠᱟᱱᱟ, ᱚᱠᱟ ᱞᱮᱠᱟᱢ ᱵᱩᱡᱷᱟᱹᱧ ᱠᱟᱱᱟ ᱢᱟᱥᱮ? ᱤᱧ ᱦᱚᱸ ᱱᱚᱰᱮ ᱜᱤᱧ ᱟᱫᱚ ᱟᱢ ᱦᱚᱸᱢ ᱞᱟᱸᱜᱟᱭᱮᱱᱟ ᱥᱮ ᱪᱮᱫ? ᱤᱧ ᱦᱚᱸ ᱵᱟᱹᱧ ᱥᱮᱱᱚᱜᱼᱟ᱾ ᱳᱦᱳ, ᱱᱩᱭ ᱦᱚᱲ ᱫᱚ ᱪᱮᱫ ᱤᱧ ᱚᱠᱟᱧ ᱵᱩᱡᱷᱟᱹᱣᱟᱭᱟ? ᱮ ᱜᱚ, ᱮ ᱜᱚ, ᱮ ᱜᱚ, ᱪᱮᱫ ᱵᱮᱨᱮᱫ, ᱪᱤᱠᱟᱹᱭᱮᱱᱟ? ᱵᱮᱨᱮᱫ ᱢᱮ᱾ ᱤᱧ ᱟᱫᱷᱟ ᱧᱤᱫᱟᱹ ᱟᱠᱟᱱᱟᱧ ᱡᱟᱹᱯᱤᱫ ᱠᱟᱜ᱾ ᱮ ᱜᱚ, ᱵᱮᱨᱮᱫ ᱢᱮᱥᱮ᱾ ᱪᱟᱞᱟᱜ ᱟᱢ ᱥᱮ? ᱦᱮᱸ, ᱪᱟᱞᱟᱜ ᱟᱹᱧ, ᱪᱟᱞᱟᱜ᱾ ᱪᱚᱞᱚ ᱛᱚ᱾ ᱪᱮᱫ ᱟᱢ ᱮᱠᱞᱟ ᱜᱮ ᱨᱟᱹᱜᱤ ᱫᱚᱢ ᱵᱟᱲᱟᱭᱟ? ᱤᱧ ᱫᱚ ᱵᱟᱹᱧ ᱵᱟᱲᱟᱭᱟ᱾ ᱮᱫᱽᱨᱚ ᱦᱚᱪᱚᱧ ᱠᱟᱱᱟ᱾ ᱪᱟᱞᱟᱜ ᱟᱞᱟᱝ ᱛᱚ ᱵᱟᱱᱟ ᱦᱚᱲ᱾ ᱪᱚᱞᱚ, ᱪᱚᱞᱚ᱾ ᱪᱚᱞᱚ᱾ ᱢᱚᱴᱚᱨ ᱥᱟᱭᱠᱮᱞ, ᱢᱚᱴᱚᱨ ᱥᱟᱭᱠᱮᱞ, ᱦᱟᱯᱮ, ᱠᱟᱹᱴᱤᱡ ᱛᱟᱞᱟᱝ ᱚᱱᱛᱮ ᱤᱫᱤ ᱛᱚᱨᱟ ᱞᱤᱧ ᱢᱮᱥᱮ᱾ ᱧᱟᱢ ᱤᱫᱤ, ᱧᱟᱢ ᱤᱫᱤ᱾ ᱵᱟᱭ ᱤᱫᱤ ᱞᱮᱫ ᱞᱟᱝᱟ᱾ ᱮ ᱜᱚ, ᱵᱮᱥ ᱞᱮᱠᱟ ᱵᱟᱢ ᱵᱩᱡᱷᱟᱹᱣ ᱟᱫᱮᱭᱟ ᱚᱱᱟ᱾ ᱵᱮᱥ ᱞᱮᱠᱟᱧ ᱵᱩᱡᱷᱟᱹᱣ ᱫᱮᱭᱟ, ᱵᱟᱝᱟ ᱠᱮ ᱱᱚᱝᱠᱟ ᱜᱮ ᱵᱟᱹᱧ ᱤᱫᱤ ᱵᱤᱱᱟ᱾ ᱩᱱᱤ ᱫᱚ ᱫᱤᱠᱩ ᱠᱟᱱᱟᱭ ᱥᱮ ᱥᱟᱱᱛᱟᱲ? ᱫᱤᱠᱩ ᱥᱮ ᱥᱟᱱᱛᱟᱲ? ᱟᱡ ᱮ ᱵᱷᱟᱹᱵᱤᱭᱮᱫᱼᱟ ᱯᱟᱞᱮ ᱥᱩᱱᱩᱢ ᱰᱷᱮᱨ ᱧᱚᱜ ᱞᱚᱜ ᱛᱟᱭᱟ᱾ ᱵᱚᱠᱟ ᱢᱟᱹᱱᱢᱤ ᱫᱚ᱾ ᱱᱩᱠᱩ ᱱᱮᱛᱟᱨ ᱦᱚᱲ ᱢᱟ ᱠᱷᱟᱹᱞᱤ ᱵᱟᱠᱚ ᱥᱟᱦᱟᱡᱽᱡᱚ ᱠᱚᱣᱟ᱾ ᱭᱟ, ᱟᱢ ᱦᱚᱸ ᱚᱸᱰᱮᱢ ᱥᱮᱱᱚᱜ ᱠᱟᱱᱟ, ᱚᱱᱛᱮ ᱜᱮ, ᱟᱹᱞᱤᱧ ᱦᱚᱸ ᱚᱱᱛᱮ ᱜᱮᱞᱤᱧ ᱥᱮᱱᱚᱜ ᱠᱟᱱᱟ᱾ ᱪᱮᱫ ᱥᱩᱱᱩᱢ ᱫᱚ ᱡᱟᱹᱥᱛᱤ ᱞᱚᱜ ᱠᱟᱱ ᱛᱟᱢᱟ ᱥᱮ ᱪᱮᱫ? ᱟᱫᱚ? ᱦᱮᱸ? ᱚᱱᱛᱮ ᱵᱟ, ᱟᱢ ᱡᱩᱫᱤ ᱱᱚᱛᱮᱢ ᱥᱮᱱ ᱠᱚᱜᱼᱟ, ᱟᱹᱞᱤᱧ ᱱᱚᱛᱮ ᱞᱤᱧ ᱥᱮᱱᱚᱜ ᱠᱟᱱᱟ, ᱛᱚᱵᱮ ᱫᱚᱢ ᱞᱟᱹᱭ ᱠᱮᱭᱟ ᱵᱟᱹᱧ ᱥᱮᱱᱚᱜᱼᱟ᱾ ᱭᱟ, ᱚᱱᱛᱮ ᱜᱮᱢ ᱥᱮᱱᱚᱜ ᱠᱟᱱ ᱫᱚ ᱟᱨ ᱜᱟᱹᱰᱤ ᱨᱮᱦᱚᱸ ᱡᱟᱭᱜᱟ ᱦᱮᱱᱟᱜ ᱛᱟᱢᱟ᱾ ᱵᱟᱥᱮ? ᱦᱳᱭ᱾ ᱪᱮᱫ ᱮᱢ ᱢᱮᱛᱟ ᱠᱚᱣᱟ ᱱᱩᱠᱩ ᱦᱚᱲ? ᱦᱟᱸᱰᱮ ᱢᱤᱫᱴᱟᱝ ᱞᱟᱝ ᱧᱟᱢ ᱠᱮᱫᱮᱭᱟ, ᱩᱱᱤ ᱯᱟᱜᱽᱞᱟ, ᱯᱩᱨᱟᱹ ᱢᱮᱱᱴᱟᱞ᱾ ᱯᱩᱨᱟᱹ ᱯᱟᱜᱽᱞᱟ᱾ ᱠᱩᱞᱤ ᱠᱮᱫᱮᱭᱟᱞᱟᱝ, "ᱱᱚᱣᱟ ᱥᱚᱲᱚᱠ ᱚᱠᱟ ᱥᱮᱱ ᱪᱟᱞᱟᱜ ᱠᱟᱱᱟ?" ᱞᱟᱹᱭᱮᱜᱼᱟ, "ᱥᱚᱲᱚᱠ ᱫᱚ ᱚᱸᱰᱮ ᱜᱮ ᱦᱮᱱᱟᱜᱼᱟ, ᱡᱟᱱᱟᱢ ᱛᱚᱨᱟ ᱠᱷᱚᱱ᱾" ᱚᱸᱰᱮ ᱜᱮ ᱛᱟᱵᱮᱨ ᱟᱛᱮ ᱚᱸᱰᱮ ᱜᱮ ᱛᱟᱵᱮᱨ ᱟᱛᱮ ᱮ ᱜᱤᱛᱤᱡ ᱟᱠᱟᱱᱟ᱾ ᱪᱮᱫ ᱮᱢ ᱢᱮᱛᱟᱭᱟ, ᱱᱚᱜᱼᱚᱭ ᱱᱚᱝᱠᱟ ᱢᱟᱹᱱᱢᱤ ᱠᱚᱠᱚ ᱛᱟᱦᱮᱱ ᱠᱷᱟᱱ ᱟᱯᱱᱟᱨ ᱴᱷᱤᱠ ᱚᱠᱛᱚ ᱨᱮᱜᱮ ᱵᱟᱢ ᱥᱮᱴᱮᱨ ᱫᱟᱲᱮᱭᱟᱜᱼᱟ᱾ ᱮ, ᱦᱟᱱᱮ ᱢᱤᱫᱴᱤᱡ ᱟᱨᱦᱚᱸ ᱪᱮᱫ ᱦᱤᱡᱩᱜ ᱠᱟᱱᱟ? ᱩᱱᱤ ᱫᱚ ᱱᱚᱛᱮᱭ ᱪᱟᱞᱟᱜ ᱠᱟᱱᱟ᱾ ᱚ ᱦᱚᱸ᱾ ᱫᱮᱞᱟ, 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 ᱛᱟᱲᱟᱢ ᱢᱮ᱾ ᱥᱟᱞᱟ ᱵᱷᱟᱜᱮ ᱫᱚ ᱰᱤᱥ ᱵᱨᱮᱠ ᱞᱮᱠᱟᱧ ᱵᱨᱮᱠ ᱮᱱᱟ ᱢᱮᱱᱛᱮ, ᱟᱨ ᱵᱟᱠᱷᱟᱱ ᱱᱚᱣᱟ ᱚᱲᱟᱜ ᱠᱷᱚᱱ ᱫᱚ ᱥᱚᱡᱷᱮᱧ ᱯᱟᱨᱚᱢ ᱥᱮᱱ ᱠᱚᱜᱼᱟ ᱦᱩᱱᱟᱹᱝ᱾ ᱥᱟᱞᱟ ᱱᱟᱯᱟᱭ ᱟᱠᱟᱱᱟ ᱰᱤᱥ ᱵᱨᱮᱠ ᱟᱠᱟᱱᱟᱹᱧ, ᱱᱤᱛᱚᱜ ᱱᱚᱣᱟ ᱚᱲᱟᱜ ᱪᱷᱟᱴᱠᱟ ᱨᱤᱧ ᱛᱤᱸᱜᱩ ᱟᱠᱟᱱᱟ᱾ ᱦᱟᱯᱮ, ᱚᱲᱟᱜ ᱵᱷᱤᱛᱨᱤ ᱥᱮᱱᱤᱧ ᱵᱚᱞᱚ ᱞᱮᱱ ᱜᱮ᱾ ᱱᱚᱰᱮ ᱯᱟᱞᱮ ᱠᱚ ᱪᱟᱹᱵᱷᱤ ᱮᱢᱟᱱ ᱟᱠᱟ, ᱵᱟᱝᱟ ᱛᱚ? ᱱᱚᱣᱟ ᱢᱟᱫ ᱥᱤᱞᱯᱤᱧ ᱠᱟᱛᱷᱟ᱾ ᱦᱟᱯᱮ, ᱥᱤᱞᱯᱤᱧᱤᱧ ᱡᱷᱤᱡ ᱞᱮᱜᱮ᱾ ᱦᱮᱛᱤᱭᱟ ᱵᱷᱟᱞᱟ, ᱚᱲᱟᱜ ᱢᱟ ᱪᱟᱹᱵᱷᱤ ᱠᱟᱱᱟ ᱟᱨ ᱟᱡ ᱦᱚᱸ ᱵᱟᱹᱪᱩᱜ ᱟᱠᱟᱫᱮᱭᱟ᱾ ᱟᱨ ᱦᱮᱱᱟᱝ ᱠᱷᱟᱱ ᱪᱮᱫ ᱞᱮᱠᱟᱭ ᱞᱟᱹᱴᱤᱡ ᱜᱚᱫ ᱟᱹᱫᱤᱧᱟ ᱢᱟᱥᱮ? ᱚᱲᱟᱜ ᱨᱮ ᱚᱠᱚᱭ ᱦᱚᱸ ᱵᱟᱹᱪᱩᱜ ᱠᱚᱣᱟ ᱟᱨ ᱮᱠᱞᱟ ᱜᱮ ᱱᱟᱦᱟᱜ ᱢᱮᱱᱟᱭᱟ ᱯᱟᱞᱮᱱ᱾ ᱯᱟᱞᱮᱱ ᱢᱟ ᱵᱟᱝᱟ, ᱩᱱᱟᱹᱜ ᱠᱟᱛᱷᱟ ᱢᱟ ᱵᱟᱹᱧ ᱟᱸᱡᱚᱢ ᱞᱮᱜᱼᱟ᱾ ᱭᱟ, ᱟᱡ ᱢᱟ ᱦᱩᱱᱟᱹᱝ ᱛᱟᱦᱮᱱ ᱠᱟᱛᱷᱟ ᱥᱮ, ᱥᱮ ᱚᱠᱚᱭ ᱠᱚᱲᱟ ᱥᱟᱞᱟᱜ ᱰᱤᱜᱽᱫᱟ ᱰᱤᱜᱽᱫᱟᱝ ᱮ ᱯᱷᱮᱨᱟᱨ ᱮᱱᱟ ᱯᱟᱞᱮᱱ? ᱚᱱᱟ ᱠᱟᱛᱷᱟ ᱵᱟᱭ ᱦᱩᱭ ᱫᱟᱲᱮᱭᱟᱜᱼᱟ᱾ ᱭᱟ, ᱤᱧᱮ ᱱᱮᱰᱟ ᱟᱠᱟᱫᱤᱧᱟ, ᱤᱧᱮ ᱛᱟᱺᱜᱤᱭᱤᱧᱟ ᱥᱮ? ᱠᱟᱛᱷᱟᱴᱟ ᱵᱟᱠᱷᱟᱱ ᱢᱟ ᱮᱴᱟᱜ ᱞᱮᱠᱟ ᱜᱚᱰᱵᱚᱰ ᱜᱤᱧ ᱵᱩᱡᱷᱟᱹᱣᱮᱜᱼᱟ᱾ ᱵᱟᱝᱟ, ᱦᱟᱯᱮᱧ ᱯᱷᱳᱱ ᱧᱚᱜ ᱟᱭ ᱨᱮᱜᱮ, ᱵᱟᱠᱷᱟᱱ ᱵᱟᱭ ᱜᱟᱱᱚᱜ ᱠᱟᱱᱟ᱾ ᱚᱠᱟᱛᱮᱢ ᱪᱟᱞᱟᱣ ᱟᱠᱟᱱᱟ? ᱵᱟᱝᱟ, ᱵᱟᱝᱟ, ᱟᱢ ᱚᱠᱟᱛᱮᱢ ᱪᱟᱞᱟᱣ ᱟᱠᱟᱱᱟ ᱢᱟᱲᱟᱝ ᱞᱟᱹᱭᱟᱹᱧ ᱢᱮᱥᱮ᱾ ᱦᱚᱸ, ᱦᱮᱞᱳ᱾ ᱦᱮᱞᱳ, ᱭᱟᱢ ᱚᱠᱟᱭᱮᱱᱟ? ᱦᱮᱱᱟᱝ ᱢᱟᱢ ᱞᱟᱹᱭ ᱟᱹᱫᱤᱧᱟ ᱚᱲᱟᱜ ᱨᱮ ᱚᱠᱚᱭ ᱦᱚᱸ ᱵᱟᱹᱪᱩᱜ ᱠᱚᱣᱟ, ᱟᱨ ᱟᱢ ᱫᱚ ᱚᱠᱟ ᱥᱮᱱ ᱢᱟᱥᱮᱢ ᱯᱤᱲᱜᱟᱹᱣ ᱥᱮᱱ ᱟᱠᱟᱱᱟ? ᱟᱨᱮ ᱯᱟᱜᱽᱞᱟ, ᱦᱮᱱᱟᱧ ᱢᱮᱛᱟᱫ ᱢᱮ ᱫᱚ, ᱤᱧ ᱟᱭᱳ ᱤᱧ ᱵᱟᱵᱟ ᱥᱟᱶᱛᱮ ᱟᱞᱮ ᱡᱚᱛᱚ ᱦᱚᱲ ᱢᱟᱢᱚ ᱚᱲᱟᱜ ᱞᱮ ᱦᱮᱡ ᱟᱠᱟᱱᱟ, ᱚᱱᱟᱛᱮ ᱦᱮᱱᱟᱧ ᱞᱟᱹᱭᱟᱢ ᱠᱟᱱ ᱛᱟᱦᱮᱱ ᱚᱲᱟᱜ ᱨᱮ ᱚᱠᱚᱭ ᱦᱚᱸ ᱵᱟᱹᱪᱩᱜ ᱠᱚᱣᱟ᱾ ᱢᱟ ᱮᱠᱞᱟ ᱚᱲᱟᱜ ᱨᱮᱢ ᱦᱮᱡ ᱟᱠᱟᱱᱟ, ᱛᱷᱟᱭᱚ ᱵᱟᱲᱟᱭ ᱢᱮ ᱱᱤᱛᱚᱜ ᱫᱚ᱾ ᱭᱟ, ᱥᱟᱹᱨᱤ ᱠᱟᱛᱷᱟ ᱢᱮᱱᱛᱤᱧ ᱥᱮᱴᱮᱨ ᱞᱮᱱᱟ, ᱢᱮᱱᱠᱷᱟᱱ ᱟᱹᱰᱤ ᱡᱳᱨᱤᱧ ᱯᱷᱟᱥᱟᱣ ᱮᱱᱟ᱾ ᱤᱱᱯᱷᱚᱨᱢᱮᱥᱚᱱ ᱴᱷᱤᱠ ᱜᱤᱧ ᱧᱟᱢ ᱞᱮᱜᱼᱟ, ᱢᱮᱱᱠᱷᱟᱱ ᱨᱚᱝ ᱤᱱᱯᱷᱚᱨᱢᱮᱥᱚᱱ ᱨᱮ ᱵᱚᱫᱚᱞ ᱮᱱᱟᱭᱟ᱾ ᱥᱟᱞᱟᱧ ᱦᱮᱡ ᱟᱠᱟᱱᱟᱹᱧ, ᱥᱮᱴᱮᱨ ᱟᱠᱟᱱᱟᱹᱧ, ᱡᱟᱦᱟᱱᱟᱜ ᱜᱮ ᱢᱤᱫᱴᱟᱝ ᱪᱤᱠᱟ ᱠᱟᱛᱮᱧ ᱨᱩᱣᱟᱹᱲᱟ᱾ ᱥᱟᱞᱟ ᱱᱚᱣᱟ ᱪᱟᱹᱵᱷᱤ ᱚᱨ ᱡᱷᱤᱡ ᱠᱟᱛᱮ, ᱱᱚᱣᱟ ᱚᱲᱟᱜ ᱠᱚ ᱴᱟᱰᱟ ᱡᱷᱤᱡ ᱠᱟᱛᱮ, ᱡᱟᱦᱟᱱᱟᱜ ᱜᱮ ᱢᱤᱫᱴᱤᱧ ᱜᱚᱜ ᱛᱚᱨᱟᱭᱟ᱾ ᱟᱨ ᱵᱟᱝᱠᱷᱟᱱ ᱵᱟᱭ ᱜᱟᱱᱚᱜᱼᱟ, ᱛᱮᱦᱮᱧᱟᱜ ᱢᱩᱡᱽᱨᱤ ᱨᱮᱦᱚᱸᱧ ᱩᱴᱷᱟᱹᱣᱟ᱾ ᱟᱫᱚ ᱥᱟᱞᱟ ᱦᱟᱯᱮ, ᱛᱮᱦᱮᱧᱟᱜ ᱢᱩᱡᱽᱨᱤᱧ ᱩᱴᱷᱟᱹᱣᱟ᱾ No, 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 no. ᱥᱟᱲᱟ ᱠᱩᱢᱵᱽᱲᱩ, ᱱᱚᱣᱟ ᱪᱟᱹᱵᱤ ᱨᱟᱹᱯᱩᱫ ᱠᱟᱛᱮ ᱪᱮᱫ ᱮᱢ ᱠᱩᱢᱵᱽᱲᱩᱭ ᱞᱟᱹᱜᱤᱫ ᱦᱮᱸᱭᱟ? ᱪᱤᱱᱦᱟᱹᱯ ᱱᱟᱹᱭ ᱡᱟᱱᱟᱯ ᱱᱟᱹᱭ, ᱦᱮᱡ ᱜᱚᱫ ᱮᱱᱟᱢ ᱴᱟᱴᱠᱟ ᱠᱩᱢᱵᱽᱲᱩᱢ ᱫᱚᱥᱟᱹᱧ ᱠᱟᱱᱟ᱾ ᱟᱢ ᱥᱚᱲᱟ, ᱵᱟᱝᱟ, ᱟᱢ ᱥᱟᱹᱲᱤ ᱫᱮᱭᱟ ᱚᱠᱚᱭ ᱠᱟᱱᱟᱢ ᱞᱟᱹᱭ ᱢᱮᱥᱮ? ᱤᱧ ᱢᱟ ᱮᱴᱟᱜ ᱦᱚᱲ, ᱟᱢ ᱥᱚᱲᱟ ᱫᱚ ᱚᱠᱚᱭ ᱭᱟ? ᱥᱚᱲᱟ ᱠᱟᱛᱷᱟ ᱟᱞᱚᱢ ᱢᱤᱛᱟᱹᱧᱟ᱾ ᱵᱟᱝᱟ, ᱵᱟᱝᱟ, ᱥᱚᱲᱟ ᱠᱟᱛᱷᱟ ᱟᱞᱚᱢ ᱢᱤᱛᱟᱹᱧᱟ᱾ ᱥᱚᱲᱟ ᱥᱮ ᱤᱨᱤᱞ ᱠᱚᱲᱟ? ᱦᱮᱸ? ᱭᱟ, ᱤᱧ ᱫᱚ ᱱᱚᱣᱟ ᱚᱲᱟᱜ ᱨᱤᱱᱤᱡ ᱛᱮᱧᱟᱝ ᱠᱟᱹᱱᱟᱹᱧ, ᱛᱮᱧᱟᱝ᱾ ᱮᱠᱫᱚᱢ ᱢᱟᱨᱟᱝ ᱛᱮᱧᱟᱝ ᱠᱟᱹᱱᱟᱹᱧ ᱭᱟ᱾ ᱪᱮᱫ ᱮᱢ ᱢᱮᱱ ᱠᱮᱜᱼᱟ? ᱟᱨᱮ, ᱤᱧ ᱱᱚᱣᱟ ᱚᱲᱟᱜ ᱨᱤᱱᱤᱡ ᱠᱟᱹᱲᱢᱤ ᱟᱨ ᱱᱚᱣᱟ ᱚᱲᱟᱜ ᱨᱤᱱ ᱠᱩᱲᱤ ᱜᱤᱫᱽᱨᱟᱹ ᱱᱤᱛ ᱦᱟᱹᱵᱤᱡ ᱛᱮ ᱵᱟᱞᱮ ᱡᱟᱶᱟᱭ ᱠᱟᱜ ᱠᱚᱣᱟ, ᱪᱤᱠᱟᱹᱛᱮ ᱟᱢ ᱫᱚ ᱢᱟᱨᱟᱝ ᱛᱮᱧᱟᱢ ᱦᱩᱭᱮᱱᱟ? ᱦᱩᱭ ᱠᱚᱜ ᱟᱹᱧ ᱦᱩᱱᱟᱹᱝ ᱛᱮᱦᱮᱧᱚᱜ ᱢᱟᱨᱟᱝ ᱛᱮᱧᱟᱝ, ᱢᱮᱱᱠᱷᱟᱱ ᱱᱟᱥᱮᱱᱟᱜ ᱨᱚᱝ ᱤᱱᱯᱷᱚᱨᱢᱮᱥᱚᱱ ᱠᱷᱟᱹᱛᱤᱨ ᱡᱚᱛᱚᱣᱟᱜ ᱜᱚᱲᱵᱚᱲ ᱪᱟᱵᱟᱭᱮᱱᱟ᱾ ᱢᱮᱱᱠᱷᱟᱱ ᱯᱟᱹᱛᱭᱟᱹᱣ ᱫᱚᱦᱚᱭ ᱢᱮ, ᱤᱧ ᱱᱤᱦᱟᱹᱛᱤ ᱱᱚᱣᱟ ᱚᱲᱟᱜ ᱨᱤᱱᱤᱡ ᱢᱟᱨᱟᱝ ᱛᱮᱧᱟᱝ ᱤᱧ ᱦᱩᱭᱩᱜ ᱜᱮᱭᱟ ᱱᱟᱦᱟᱜ, ᱧᱮᱞ ᱢᱮ᱾ ᱥᱟᱞᱟ ᱠᱩᱢᱵᱽᱲᱩ, ᱟᱢ ᱫᱚ ᱱᱚᱝᱠᱟ ᱛᱮᱫᱚ ᱵᱟᱢ ᱵᱩᱡᱟ, ᱦᱟᱯᱮ ᱟᱹᱛᱩ ᱦᱚᱲᱤᱧ ᱦᱚᱦᱚ ᱟᱠᱚ ᱞᱮᱜᱮ᱾ ᱵᱟᱝᱟ, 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 ᱵᱟᱝᱟ᱾ ᱟᱹᱛᱩ ᱦᱚᱲ ᱠᱚᱫᱚ ᱟᱞᱚᱢ ᱦᱚᱦᱚ ᱠᱚᱣᱟ, ᱟᱢᱟᱜ ᱡᱟᱸᱜᱟᱧ ᱥᱟᱵᱚᱜ ᱠᱟᱱᱟ, ᱟᱢᱟᱜ ᱰᱟᱸᱰᱟᱧ ᱥᱟᱵᱚᱜ ᱠᱟᱱᱟ, ᱟᱢᱟᱜ ᱩᱱᱟᱹᱜ ᱠᱚᱫᱚ ᱵᱟᱹᱧ ᱥᱟᱵᱚᱜ ᱠᱟᱱ ᱜᱮᱭᱟ, ᱢᱤᱫᱴᱟᱝ ᱠᱩᱲᱤ ᱠᱷᱟᱹᱛᱤᱨ ᱠᱚᱫᱚ᱾ ᱟᱹᱰᱤ ᱥᱟᱥᱟᱵ ᱥᱟᱱᱟ ᱠᱟᱱᱟ ᱵᱟᱝ, ᱮᱢᱟᱢ ᱠᱟᱱᱟ ᱞᱟᱝ᱾ No, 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 no. ᱥᱟᱞᱟ ᱴᱷᱤᱠ ᱚᱠᱛᱚ ᱨᱮ ᱴᱷᱮᱸᱜᱟ ᱵᱟᱹᱧ ᱥᱟᱵ ᱞᱮᱠᱷᱟᱱ ᱪᱮᱫ ᱠᱚᱪᱚ ᱜᱚᱜ ᱛᱚᱨᱟ ᱠᱮᱭᱟ, ᱛᱤᱱ ᱡᱷᱟᱹᱞᱮᱢ ᱫᱟᱹᱲᱮᱜᱼᱟ ᱦᱟᱸᱜ᱾ ᱦᱮᱸ᱾ ᱮ ᱜᱚ, ᱪᱤᱠᱟᱹᱜ ᱠᱟᱱᱟ? ᱮ ᱜᱚ, ᱟᱫᱚ ᱵᱟᱹᱧ ᱛᱟᱲᱟᱢ ᱫᱟᱲᱮᱭᱟᱜᱼᱟ, ᱟᱹᱰᱤ ᱡᱳᱨᱤᱧ ᱞᱟᱸᱜᱟ ᱪᱟᱵᱟᱭᱮᱱᱟ, ᱵᱩᱡᱷᱟᱹᱣ᱾ ᱚᱱᱟ ᱛᱤᱱᱟᱹᱜ ᱡᱷᱟᱹᱞ? ᱚᱱᱮ ᱫᱚ, ᱚᱱᱮ ᱴᱟᱹᱴᱤ ᱫᱩᱣᱟᱹᱨ᱾ ᱞᱟᱹᱭᱮᱫ ᱟᱢ ᱛᱤᱱᱟᱹᱜ ᱱᱚᱣᱟ ᱜᱮ ᱵᱟᱝ? ᱟᱫᱚ ᱱᱚᱜᱼᱚᱭ ᱥᱮᱴᱮᱨ ᱠᱮᱜᱼᱟ ᱞᱟᱝ᱾ ᱟᱹᱰᱤ ᱡᱳᱨᱤᱧ ᱞᱟᱸᱜᱟ ᱪᱟᱵᱟᱭᱮᱱᱟ᱾ ᱤᱧ ᱫᱚ ᱵᱟᱹᱧ ᱞᱟᱸᱜᱟᱜ ᱠᱟᱱᱟ᱾ ᱱᱚᱸᱰᱮ ᱠᱷᱚᱡ ᱫᱚ ᱵᱟᱠᱷᱟᱡ ᱦᱮᱢᱮ ᱤᱫᱤᱭᱤᱧ ᱢᱮ᱾ ᱦᱮᱸ? ᱤᱧ ᱫᱚ ᱵᱟᱹᱧ ᱛᱟᱲᱟᱢ ᱫᱟᱲᱮᱭᱟᱜᱼᱟ ᱱᱚᱸᱰᱮ ᱠᱷᱚᱡ ᱫᱚ᱾ ᱫᱮᱞᱟ, ᱡᱟᱦᱟᱸ ᱞᱮᱠᱟ ᱨᱮ ᱪᱟᱞᱟᱣ ᱛᱮ ᱦᱩᱭᱩᱜᱼᱟ, ᱟᱫᱚ ᱪᱮᱫ ᱮᱢ ᱪᱤᱠᱟᱹᱭᱟ? Oh no! ᱨᱮᱞ ᱜᱟᱹᱰᱤ ᱦᱮᱡ ᱮᱱ ᱞᱮᱠᱟᱧ ᱵᱩᱡᱷᱟᱹᱣ ᱠᱮᱫᱼᱟ᱾ Oh no! ᱚᱠᱚᱭ ᱱᱩᱭ ᱫᱚ? ᱚᱠᱚᱭ? ᱦᱮᱸ ᱛᱮᱭᱟ ᱵᱷᱟᱞᱟ, ᱟᱹᱵᱤᱱ ᱱᱚᱰᱮ ᱞᱟᱭᱤᱱ ᱠᱷᱩᱱᱴᱤ ᱞᱮᱠᱟ ᱵᱤᱱ ᱰᱷᱟᱞ ᱟᱠᱟᱱᱟ ᱪᱮᱫ ᱠᱷᱟᱹᱛᱤᱨ ᱭᱟ? ᱞᱟᱭᱤᱱ ᱠᱷᱩᱱᱴᱤ? ᱵᱟᱝᱟ, ᱵᱟᱝᱟ, ᱟᱹᱞᱤᱧᱟᱜ ᱵᱷᱩᱞᱮᱢ ᱧᱮᱞ ᱧᱟᱢ ᱠᱮᱜᱼᱟ᱾ ᱟᱹᱞᱤᱧᱟᱜ ᱵᱷᱩᱞ᱾ ᱮ ᱜᱚ, ᱦᱮᱸ? ᱴᱷᱤᱠᱟᱹᱭ ᱠᱟᱱᱟ? ᱮ ᱜᱚ, ᱤᱧ ᱢᱟ ᱡᱩᱛᱟᱹᱧ ᱴᱷᱤᱠᱟᱹ ᱟᱠᱟᱫ ᱛᱟᱦᱮᱱᱟ, ᱞᱟᱛᱟᱨᱤᱧ ᱠᱚᱭᱚᱜ ᱞᱮᱫᱮᱭᱟ᱾ ᱞᱟᱛᱟᱨᱮᱢ ᱠᱚᱭᱚᱜ ᱠᱟᱱᱟ, ᱱᱚᱛᱮ ᱦᱤᱡᱩᱜ ᱢᱮ᱾ ᱮᱱᱟᱝᱤᱡ ᱠᱟᱱᱟᱭ ᱥᱮ ᱱᱩᱜᱼᱩ ᱱᱩᱭ? ᱦᱳᱭ, ᱩᱱᱤ ᱜᱮ᱾ ᱱᱩᱜᱼᱩ ᱱᱩᱭ ᱜᱮ ᱚᱱᱟ ᱯᱟᱜᱽᱞᱟ ᱞᱮᱠᱟ ᱪᱮᱫ ᱠᱚᱪᱚᱝ ᱮ ᱢᱮᱛᱟᱜ ᱞᱟᱝ ᱛᱮ ᱟᱞᱟᱝ ᱯᱟᱜᱽᱞᱟ ᱜᱮᱞᱟᱝ ᱵᱩᱡᱷᱟᱹᱣ ᱠᱮᱜᱼᱟ ᱥᱮ? ᱦᱳᱭ ᱯᱟᱨᱟ᱾ ᱱᱩᱭ ᱩᱱᱤ ᱦᱚᱲ ᱠᱟᱱᱟᱭ ᱥᱮ? Oh no! ᱦᱮᱸ ᱛᱮᱭᱟ ᱵᱚᱭᱦᱟ᱾ ᱪᱮᱫ ᱢᱮᱱ ᱠᱮᱭᱟ? ᱵᱚᱭᱦᱟ ᱦᱟᱹᱫᱤᱧᱟ ᱢᱟᱨᱦᱟᱵᱟᱭᱟ᱾ ᱭᱟ, ᱛᱤᱱᱟᱹᱜ ᱫᱮᱠᱷᱟᱧ ᱢᱮᱛᱟᱢᱟ, ᱵᱚᱭᱦᱟ ᱢᱮᱱᱛᱮ ᱟᱞᱚᱢ ᱢᱤᱛᱟᱹᱧᱟ᱾ ᱵᱚᱭᱦᱟ᱾ ᱵᱚᱭᱦᱟ, ᱮᱱᱟᱝᱟᱜ ᱵᱚᱭᱦᱟ ᱞᱟᱹᱭᱛᱮ ᱟᱹᱲᱤᱥᱚᱜ ᱠᱟᱱᱟ᱾ ᱟᱪᱪᱷᱟ, ᱜᱚᱲᱚᱢ ᱦᱟᱲᱟᱢ, ᱛᱚᱵᱮ ᱟᱸᱡᱚᱢ᱾ ᱮᱭ! ᱢᱤᱫ ᱫᱷᱟᱣ ᱞᱟᱝ ᱛᱷᱟᱯᱟ ᱟᱠᱟᱫ ᱢᱮ ᱠᱷᱟᱱ ᱱᱚᱰᱮ ᱜᱮ ᱵᱚᱞᱚ ᱜᱚᱫ ᱛᱟᱢᱟ ᱞᱟᱝ 5 ᱯᱷᱩᱴ ᱜᱟᱱ᱾ ᱜᱚᱝᱠᱮ ᱥᱮ ᱪᱮᱫ? ᱳᱦᱳ, ᱜᱚᱝᱠᱮ ᱵᱟ᱾ ᱟᱪᱪᱷᱟ, ᱜᱚᱝᱠᱮ᱾ ᱦᱮᱸ, ᱴᱷᱤᱠ, ᱴᱷᱤᱠ, ᱴᱷᱤᱠ᱾ ᱟᱪᱪᱷᱟ, ᱜᱚᱝᱠᱮ, ᱨᱮᱞ ᱜᱟᱹᱰᱤ ᱞᱮᱠᱟ ᱫᱚ ᱚᱱᱠᱟ ᱫᱚ ᱪᱮᱫᱟᱜ ᱵᱤᱱ ᱫᱟᱹᱲᱮᱫ ᱛᱟᱦᱮᱸᱫ? ᱟᱹᱰᱤ ᱥᱤᱨᱤᱭᱟᱥ᱾ ᱦᱮᱸ? ᱟᱹᱰᱤ ᱥᱤᱨᱤᱭᱟᱥ ᱤᱧ ᱥᱮᱱᱚᱜ ᱠᱟᱱᱟ᱾ ᱠᱩᱢᱟᱹᱝ, ᱥᱟᱵ ᱠᱟᱫᱮ ᱵᱤᱱ ᱠᱩᱢᱵᱽᱲᱩ ᱵᱟ᱾ ᱦᱮᱸ, ᱠᱩᱢᱵᱽᱲᱩ ᱵᱤᱱ ᱥᱟᱵ ᱟᱠᱟᱫᱮ ᱵᱟ᱾ ᱱᱩᱭ ᱫᱚ ᱠᱩᱢᱵᱽᱲᱩ ᱠᱟᱱᱟ? ᱦᱚᱸ, ᱱᱩᱭ ᱟᱵᱚ ᱚᱲᱟᱜ ᱵᱚᱞᱚ ᱞᱮᱱ ᱛᱟᱦᱮᱱ ᱯᱟᱨᱟ ᱪᱮᱫ ᱠᱚᱪᱚᱭ ᱠᱩᱢᱵᱽᱲᱩᱭᱮᱫ ᱛᱟᱦᱮᱱ, ᱥᱟᱵ ᱧᱟᱢ ᱟᱠᱟᱫᱮ ᱛᱟᱦᱮᱱ᱾ ᱱᱩᱭ᱾ ᱟᱫᱚ ᱠᱩᱢᱵᱽᱲᱩ᱾ ᱜᱚᱝᱠᱮ ᱦᱤᱡᱩᱜ ᱠᱟᱱᱟ ᱱᱩᱭ ᱫᱚ᱾ ᱮ ᱵᱟᱯ ᱨᱮ, ᱱᱩᱭ ᱠᱩᱢᱵᱽᱲᱩ ᱱᱩᱭ ᱫᱚ, ᱠᱩᱢᱵᱽᱲᱩ᱾ ᱱᱩᱭᱮ ᱢᱮᱛᱟᱞᱤᱧ ᱠᱟᱱᱟᱭ ᱜᱚᱝᱠᱮᱭᱟᱹᱧ ᱵᱤᱱ, ᱜᱚᱝᱠᱮ᱾ ᱱᱩᱭ ᱮᱱᱟᱝ ᱠᱷᱚᱱᱤᱧ ᱧᱮᱞᱮ ᱠᱟᱱᱟ, ᱠᱷᱟᱹᱞᱤ ᱜᱚᱝᱠᱮ ᱦᱚᱦᱚ ᱟᱸᱡᱚᱢ ᱥᱟᱱᱟᱭᱮ ᱠᱟᱱᱟ᱾ ᱱᱩᱭ ᱫᱚ ᱛᱚᱵᱮ ᱠᱩᱢᱵᱽᱲᱩ ᱠᱟᱱᱟᱭ ᱵᱟ? ᱟᱨ ᱟᱪᱪᱷᱟᱧ ᱵᱩᱡᱷᱟᱹᱣ ᱠᱮᱫ᱾ ᱚᱠᱟ ᱞᱮᱠᱟᱭ ᱢᱮᱛᱟᱜ ᱞᱤᱧᱟ? ᱵᱩᱡᱷᱟᱹᱣ ᱠᱮᱫ ᱤᱧ, ᱵᱩᱡᱷᱟᱹᱣ ᱠᱮᱫ ᱤᱧ, ᱵᱩᱡᱷᱟᱹᱣ ᱠᱮᱫ ᱤᱧ᱾ ᱚᱲᱟᱜ ᱨᱮ ᱦᱚᱲ ᱵᱟᱹᱱᱩᱜ ᱠᱚ ᱠᱷᱟᱹᱛᱤᱨ ᱮᱠᱞᱟ ᱚᱲᱟᱜ ᱨᱮ ᱱᱩᱭ ᱫᱚ ᱠᱩᱢᱵᱽᱲᱩ ᱥᱟᱱᱟᱭᱮ ᱠᱟᱱᱟ᱾ ᱚᱱᱟ ᱠᱷᱟᱹᱛᱤᱨ ᱜᱮᱛᱚ ᱟᱹᱞᱤᱧ ᱢᱟᱠᱚ ᱯᱷᱳᱱᱟᱫ ᱞᱤᱧ ᱛᱮ ᱟᱹᱞᱤᱧ ᱢᱟ ᱚᱲᱟᱜ ᱦᱚᱨᱦᱚ ᱜᱮᱞᱤᱧ ᱦᱤᱡᱩᱜ ᱠᱟᱱ ᱛᱟᱦᱮᱸᱫᱼᱟ, ᱵᱟᱥᱮ? ᱟᱪᱪᱷᱟ, ᱟᱪᱪᱷᱟ᱾ ᱱᱩᱭ ᱫᱚ ᱦᱩᱱᱟᱹᱝ ᱚᱲᱟᱜ ᱠᱚ ᱴᱟᱹᱴᱤ ᱠᱚ ᱡᱚᱛᱚ ᱠᱩᱢᱵᱽᱲᱩ ᱪᱟᱵᱟ ᱠᱮᱫ ᱛᱟᱵᱚᱱᱟ᱾ ᱛᱚᱵᱮ ᱢᱟ ᱢᱩᱪᱟᱹᱫ ᱨᱮ ᱟᱵᱚ ᱜᱮᱵᱚᱱ ᱠᱷᱟᱹᱯᱟᱹᱨᱤ ᱠᱚᱜᱼᱟ, ᱞᱟᱹᱭ ᱠᱮᱭᱟ ᱠᱚ ᱱᱟᱹᱠᱤᱱ ᱠᱤᱱ ᱦᱮᱡ ᱞᱮᱱᱟ, ᱡᱤᱱᱤᱥ ᱯᱚᱛᱚᱨ ᱟᱫ ᱮᱱᱟ, ᱥᱮ ᱵᱟᱝᱟ? ᱫᱮᱥᱮ, ᱫᱮᱥᱮ, ᱵᱤᱴᱤ, ᱫᱮᱥᱮ᱾ ᱱᱚᱛᱮ ᱢᱮ, ᱫᱮᱥᱮ, ᱫᱮᱥᱮ, ᱫᱮᱥᱮ᱾ ᱥᱟᱵᱮ ᱵᱮᱱ ᱥᱮ ᱵᱟᱨ ᱯᱟᱥᱴᱟ ᱨᱮ᱾ ᱮ ᱜᱚ, ᱵᱮᱜᱽ ᱤᱧ ᱥᱟᱵ ᱟᱠᱟᱫᱟ ᱫᱚ᱾ ᱛᱤ ᱚᱪᱚᱜ ᱠᱚ, ᱢᱤᱫᱴᱮᱡ ᱛᱤ ᱚᱪᱚᱜ ᱠᱚ᱾ ᱥᱟᱵᱮ ᱵᱮᱱ᱾ ᱚᱱᱠᱟ ᱜᱚᱦᱚᱲ ᱵᱤᱱ, ᱜᱚᱦᱚᱲ ᱵᱤᱱ, ᱜᱚᱦᱚᱲ ᱵᱤᱱ᱾ ᱚᱱᱠᱟ ᱜᱚᱦᱚᱲ ᱠᱟᱭ ᱵᱤᱱ, ᱦᱮᱸ? ᱜᱚᱦᱚᱲ ᱠᱟᱭ ᱵᱤᱱ, ᱦᱮᱸ? No, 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 no.